ᱱᱚᱜᱼᱚᱭ ᱯᱟᱛᱟᱪᱟᱹᱲᱤ ᱫᱟᱬᱟᱱᱤᱧ ᱦᱮᱡ ᱠᱟᱱᱟ, ᱧᱮᱞ ᱫᱟᱹᱧ ᱮᱵᱟᱨᱮ ᱠᱟᱥᱨᱮ ᱦᱩᱭᱩᱜ ᱠᱟᱱᱟ ᱮᱱᱮᱡ, ᱮᱵᱟᱨᱮ ᱮᱱᱮᱡ ᱥᱮᱫ ᱪᱟᱞᱟᱜ ᱠᱟᱱᱟ ᱵᱟᱹᱭ ᱵᱟᱹᱭ ᱛᱮ᱾ ᱮᱱᱮᱡ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱩᱱᱟᱹᱜ ᱜᱟᱱ ᱥᱟᱶᱛᱮ ᱦᱚᱲ ᱠᱚ ᱧᱮᱞ ᱫᱟᱲᱮᱭᱟᱠᱚ ᱠᱟᱱ ᱜᱮᱭᱟ᱾ ᱱᱚᱜᱼᱚᱭ ᱛᱮᱦᱮᱧ ᱨᱟᱸᱪᱤ ᱨᱮ 22 ᱰᱤᱥᱮᱢᱵᱚᱨ ᱨᱮᱭᱟᱜ ᱦᱟᱸᱰᱮ ᱥᱮᱨᱮᱧ ᱪᱟᱹᱞᱩᱜ ᱠᱟᱱᱟ᱾ ᱚᱱᱟ ᱨᱮᱢᱟ ᱯᱟᱹᱨᱥᱤ ᱡᱤᱛᱠᱟᱹᱨᱤᱭᱟᱹ ᱡᱤᱭᱟᱹᱛ ᱵᱚᱸᱜᱟ ᱥᱟᱞᱠᱷᱟᱱ ᱢᱩᱨᱢᱩ ᱛᱟᱠᱚ ᱢᱮᱱᱟᱜ ᱟᱠᱟᱫ ᱠᱚᱣᱟ᱾ ᱛᱟᱨᱯᱚᱨ ᱱᱤᱛᱚᱜ ᱮᱱᱮᱡ ᱩᱫᱩᱜ ᱟᱯᱮᱭᱟ, ᱱᱤᱛᱚᱜ ᱫᱚ ᱮᱱᱮᱡ ᱥᱮᱫ ᱫᱮᱞᱟ ᱵᱚᱱ ᱪᱟᱞᱟᱜᱼᱟ᱾ ᱱᱚᱰᱮ ᱦᱟᱸᱜ ᱪᱟᱞᱟᱜ ᱛᱮ ᱮᱱᱮᱡ ᱵᱚᱱ ᱧᱮᱞ ᱫᱟᱲᱮᱭᱟᱜᱼᱟ᱾ ᱱᱤᱛᱚᱜ ᱧᱮᱞ ᱵᱟᱲᱟ ᱨᱮᱜᱮ ᱛᱟᱦᱮᱱ ᱛᱟᱵᱚᱱ ᱯᱮ᱾ ᱱᱚᱣᱟ ᱵᱞᱚᱜ ᱫᱚ ᱟᱹᱰᱤ ᱥᱮᱨᱚᱠᱚᱢ ᱫᱚ ᱦᱩᱭ ᱞᱟᱹᱜᱤᱫᱚᱜ ᱠᱟᱱᱟ, ᱛᱚ ᱧᱮᱞ ᱛᱮᱜᱮ ᱛᱟᱦᱮᱱ ᱯᱮ ᱫᱮᱞᱟ᱾ ᱟᱨ ᱱᱚᱰᱮ ᱟᱨ ᱠᱟᱹᱴᱤᱡ ᱞᱟᱦᱟ ᱞᱮᱱ ᱜᱮ ᱢᱮᱱᱟᱜᱼᱟ, ᱱᱚᱛᱮ ᱨᱮ, ᱱᱚᱛᱮ ᱨᱮᱠᱚ ᱮᱱᱮᱡ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱥᱟᱶᱛᱮ ᱱᱚᱛᱮ ᱨᱮᱠᱚ ᱮᱱᱮᱡ ᱠᱟᱱᱟ, ᱤᱧᱟᱹᱜ ᱛᱟᱭᱚᱢ ᱥᱮᱫ ᱨᱮ ᱱᱚᱛᱮ ᱨᱮᱦᱚᱸ ᱢᱟᱲᱟᱝ ᱤᱧ ᱩᱫᱩᱜ ᱟᱯᱮ ᱠᱟᱱᱟ᱾ ᱪᱟᱞᱟᱜᱼᱟ᱾ ᱱᱮᱛᱟᱨ ᱫᱚ ᱵᱟᱝᱟ᱾ ᱚ, ᱦᱳᱭ ᱛᱚ, ᱱᱤᱛᱚᱜ ᱧᱮᱞ ᱤᱫᱤᱭᱮᱱᱟ ᱱᱚᱝᱠᱟᱛᱮ᱾ ᱟᱨ ᱚᱸᱰᱮ ᱦᱩᱭᱩᱜ ᱠᱟᱱᱟ᱾ ᱦᱟᱯᱳᱭ, ᱠᱮᱢᱨᱟᱧ ᱟᱹᱪᱩᱨ ᱞᱮᱜᱮ᱾ ᱵᱟᱝ ᱟᱹᱪᱩᱨ ᱞᱮᱠᱷᱟᱱ ᱴᱷᱤᱠ ᱵᱟᱭ ᱠᱟᱡᱽ ᱮᱫᱟ᱾ ᱴᱷᱤᱠ ᱤᱧ ᱟᱹᱪᱩᱨ ᱞᱮᱜᱮ᱾ ᱟᱹᱪᱩᱨ ᱠᱟᱹᱫᱟᱹᱧ᱾ ᱱᱤᱛᱚᱜ ᱫᱚ ᱫᱮᱞᱟ ᱛᱚᱵᱮ ᱧᱮᱞ ᱵᱷᱮᱫ ᱨᱮᱜᱮ ᱵᱚᱱ ᱛᱟᱦᱮᱱ ᱢᱟ᱾ ᱯᱟᱛᱟ ᱮᱱᱮᱡ ᱠᱚ ᱪᱮᱫ ᱠᱚ ᱦᱩᱭᱩᱜ ᱠᱟᱱᱟ, ᱥᱟᱱᱟᱢ ᱞᱮᱠᱟᱱᱟᱜ ᱯᱷᱟᱱᱥᱮᱱ ᱥᱟᱶᱛᱮ ᱯᱮ ᱧᱮᱞ ᱫᱟᱲᱮᱭᱟᱠᱚ ᱠᱟᱱ ᱜᱮᱭᱟ᱾ ᱫᱮᱞᱟ ᱟᱨᱦᱚᱸ ᱱᱚᱣᱟ ᱠᱚ ᱮᱱᱮᱡᱚᱜ ᱠᱟᱱ ᱜᱮᱭᱟ᱾ ᱫᱮᱞᱟ᱾ ᱱᱩᱠᱩ ᱵᱚᱫᱚᱞ ᱮᱴᱟᱜ ᱠᱚ ᱧᱮᱞ ᱠᱚ ᱦᱩᱭᱩᱜᱼᱟ, ᱱᱚᱸᱰᱮ ᱫᱚ ᱫᱚᱢᱮ ᱠᱚ ᱵᱷᱤᱲ ᱠᱟᱫᱟ᱾ ᱛᱟᱦᱚᱞᱮ ᱠᱷᱟᱱ ᱫᱚ ᱩᱱᱠᱩᱴᱟᱜ ᱠᱚᱣᱟ ᱚᱱᱛᱮ, ᱩᱱᱠᱩ ᱠᱚ ᱧᱮᱞᱚᱜ ᱠᱟᱱ ᱞᱟᱦᱟ ᱥᱮᱫ, ᱚᱱᱛᱮ ᱪᱟᱞᱟᱜ ᱦᱩᱭᱩᱜᱼᱟ᱾ ᱱᱤᱛᱚᱜ ᱩᱱᱠᱩ ᱯᱟᱹᱨᱤ ᱧᱮᱞ ᱠᱚ ᱦᱩᱭᱩᱜᱼᱟ, ᱚᱱᱛᱮ ᱪᱮᱫ ᱠᱚ ᱞᱟᱹᱜᱤᱫ ᱛᱮ ᱠᱷᱟᱱ ᱪᱮᱫ ᱠᱚ ᱵᱷᱤᱲ ᱠᱟᱫᱟ, ᱧᱮᱞ ᱠᱚ ᱦᱩᱭᱩᱜᱼᱟ᱾ ᱛᱚ ᱫᱮᱞᱟ ᱛᱚᱵᱮ ᱧᱮᱞ ᱞᱮᱵᱮᱫ ᱨᱮᱜᱮ ᱵᱚᱱ ᱛᱟᱦᱮᱱ ᱢᱟ ᱥᱟᱱᱟᱢ ᱦᱚᱲ ᱠᱚᱜᱮ᱾ ᱱᱚᱰᱮ ᱛᱮᱦᱮᱧ ᱱᱚᱣᱟ ᱨᱟᱸᱪᱤ ᱨᱮᱱᱟᱜ ᱡᱟᱦᱟᱸ ᱯᱨᱳᱜᱨᱟᱢ ᱦᱩᱭᱩᱜ ᱠᱟᱱᱟ, ᱱᱚᱣᱟ ᱯᱨᱳᱜᱨᱟᱢ ᱫᱚ ᱟᱞᱚᱵᱚᱱ ᱦᱤᱲᱤᱧ ᱢᱟ ᱧᱮᱞ ᱫᱚ᱾ ᱦᱟᱱᱛᱮ ᱥᱮᱨᱮᱧ ᱠᱚᱢᱟ ᱪᱟᱹᱞᱩᱜ ᱠᱟᱱ ᱜᱮ, ᱥᱟᱶᱛᱮ ᱱᱚᱛᱮ ᱦᱚᱸ ᱮᱱᱮᱡ ᱪᱟᱹᱞᱩᱜ ᱠᱟᱱᱟ, ᱮᱱᱮᱡ ᱦᱩᱭᱩᱜᱚᱜ ᱠᱟᱱᱟ᱾ ᱛᱚ ᱱᱚᱣᱟ ᱮᱱᱮᱡ ᱦᱚᱸ ᱫᱮᱞᱟ ᱵᱚᱱ ᱧᱮᱞ ᱞᱮᱜᱮ ᱪᱤᱠᱟᱹ ᱠᱚ ᱮᱱᱮᱡ ᱠᱟᱱᱟ᱾ ᱚᱱᱟ ᱞᱟᱹᱜᱤᱫ ᱛᱮ ᱱᱚᱜᱼᱚᱭ ᱩᱱᱠᱩ ᱯᱮ ᱧᱮᱞᱮᱫ ᱠᱚᱣᱟ, ᱱᱩᱠᱩ ᱥᱟᱱᱟᱢ ᱦᱚᱲ ᱜᱮᱠᱚ ᱮᱱᱮᱡ ᱠᱟᱱᱟ᱾ ᱥᱟᱶᱛᱮ ᱱᱚᱛᱮ ᱧᱮᱞ ᱞᱟᱜᱟ ᱪᱮᱫ ᱠᱚ ᱦᱩᱭᱩᱜᱚᱜ ᱠᱟᱱᱟ, ᱪᱮᱫ ᱠᱚ ᱵᱟᱝ ᱦᱩᱭᱩᱜᱚᱜ ᱠᱟᱱᱟ᱾ ᱱᱚᱛᱮᱱᱟᱜ ᱧᱮᱞ ᱞᱟᱹᱜᱤᱫ ᱛᱮ ᱠᱟᱹᱡᱤ ᱠᱚ ᱵᱷᱤᱲ ᱠᱟᱫᱟ, ᱪᱮᱫ ᱠᱚ ᱵᱷᱤᱲ ᱠᱟᱫᱟ, ᱚᱱᱛᱮ ᱦᱚᱸ ᱠᱟᱹᱴᱤᱡ ᱪᱟᱞᱟᱣ ᱠᱟᱛᱮ ᱧᱮᱞ ᱦᱩᱭᱩᱜᱼᱟ᱾ ᱚᱱᱟ ᱞᱟᱹᱜᱤᱫ ᱛᱮ ᱚᱸᱰᱮ ᱫᱮᱞᱟ ᱵᱚᱱ ᱪᱟᱞᱟᱣ ᱞᱮᱱ ᱜᱮ᱾ ᱚᱸᱰᱮ ᱠᱷᱟᱪᱮ ᱡᱚᱢᱟᱣ ᱠᱟᱱᱟ, ᱩᱡ ᱵᱚᱱ ᱧᱮᱞ ᱠᱟᱱ ᱫᱟᱲᱮᱭᱟᱜ ᱠᱟᱱ ᱜᱮᱭᱟ᱾ ᱱᱩᱭ ᱟᱵᱚᱨᱮᱱ ᱥᱤᱫᱩ ᱠᱟᱹᱱᱦᱩᱣᱟᱜ ᱪᱷᱚᱵᱤ ᱢᱩᱨᱛᱤ ᱚᱸᱰᱮ ᱵᱮᱱᱟᱣ ᱢᱮᱱᱟᱜᱼᱟ᱾ ᱱᱚᱣᱟ ᱫᱚ ᱧᱮᱞ ᱞᱟᱹᱠᱛᱤ ᱠᱟᱱᱟ, ᱟᱵᱚᱨᱮᱱ ᱵᱤᱨ ᱵᱚᱸᱜᱟ ᱞᱮᱠᱟᱱ ᱠᱟᱱᱟ ᱠᱤᱱ᱾ ᱱᱟᱯᱟᱭ ᱛᱟᱵᱚᱱ ᱢᱟ᱾ ᱚᱱᱟ ᱞᱟᱹᱜᱤᱫ ᱟᱵᱚᱨᱮᱱ ᱡᱚᱛᱚ ᱨᱮᱡᱤᱥᱴᱟᱨ ᱨᱮᱱ ᱰᱩᱢᱠᱟᱹ ᱡᱮᱞᱟ ᱮᱱᱮᱡ ᱠᱚᱠᱚ ᱛᱟᱦᱮᱸ ᱠᱟᱱᱟ᱾ ᱮᱵᱟᱨᱮ ᱱᱚᱛᱮ ᱪᱮᱫ ᱠᱚᱠᱚ ᱵᱮᱨᱮᱫ ᱠᱟᱱᱟ, ᱚᱱᱟ ᱞᱟᱹᱜᱤᱫ ᱧᱮᱞ ᱞᱟᱹᱜᱤᱫ ᱦᱮᱡ ᱦᱩᱭᱩᱜ ᱠᱟᱱᱟ᱾ ᱫᱮᱞᱟ ᱛᱚᱵᱮ ᱵᱚᱱ ᱧᱮᱞ ᱞᱮᱜᱮ᱾ ᱵᱟᱝᱞᱟ ᱛᱮᱱᱟᱜ ᱵᱟᱹᱱᱩᱜᱼᱟ, ᱵᱟᱝᱞᱟ ᱛᱮᱱᱟᱜ ᱵᱟᱹᱱᱩᱜ ᱜᱮᱭᱟ᱾ ᱵᱟᱝᱞᱟ ᱛᱮᱱᱟᱜ ᱛᱟᱦᱮᱱ ᱠᱷᱟᱱ ᱟᱨᱚ ᱵᱷᱟᱹᱜᱤ ᱠᱚᱜ ᱠᱮᱭᱟ, ᱦᱤᱱᱫᱤ ᱪᱷᱟᱲᱟ ᱵᱟᱲᱟᱭ ᱵᱟᱹᱱᱩᱜᱼᱟ᱾ ᱵᱚᱭᱦᱟ ᱢᱤᱥᱤ, ᱛᱮᱦᱮᱧ ᱱᱚᱣᱟ ᱨᱟᱸᱪᱤ, ᱛᱮᱦᱮᱧ ᱱᱚᱣᱟ ᱨᱟᱸᱪᱤ ᱢᱚᱨᱟᱵᱟᱫᱤ ᱴᱟᱺᱰᱤ ᱨᱮᱯᱮ ᱦᱮᱡ ᱟᱠᱟᱱᱟ᱾ ᱟᱹᱰᱤ ᱠᱚᱥᱴᱚ ᱥᱟᱦᱟᱣ ᱠᱟᱛᱮ, ᱟᱹᱰᱤ ᱞᱮᱠᱟᱱᱟᱜ ᱥᱟᱯᱲᱟᱣ ᱠᱟᱛᱮ, ᱟᱫᱚ ᱤᱧ ᱢᱤᱫ ᱵᱟᱨ ᱠᱟᱛᱷᱟ ᱱᱤᱛ ᱞᱟᱹᱭ ᱟᱯᱮ ᱞᱟᱹᱜᱤᱫ ᱡᱮ ᱱᱚᱰᱮ ᱵᱚ ᱦᱮᱡ ᱟᱠᱟᱱᱟ ᱵᱷᱟᱨᱚᱛ ᱨᱮᱱ ᱟᱹᱫᱤᱵᱟᱹᱥᱤ ᱠᱚ ᱵᱟᱧᱪᱟᱣ ᱞᱟᱹᱜᱤᱫ᱾ ᱚᱱᱟ ᱪᱮᱫ ᱞᱮᱠᱟᱛᱮ ᱦᱩᱭᱩᱜᱼᱟ, ᱟᱹᱫᱤᱵᱟᱹᱥᱤ ᱪᱮᱫ ᱞᱮᱠᱟᱛᱮ ᱵᱚ ᱡᱩᱢᱤᱫᱚᱜᱼᱟ, ᱵᱟᱧᱪᱟᱜᱼᱟ, ᱡᱤᱛᱠᱟᱹᱨᱚᱜᱼᱟ, ᱱᱚᱣᱟ ᱨᱮᱭᱟᱜ ᱵᱤᱥᱮᱥ ᱜᱟᱞᱢᱟᱨᱟᱣ, ᱵᱤᱥᱮᱥ ᱠᱟᱛᱷᱟ ᱤᱧ ᱥᱮᱫ ᱠᱷᱚᱱ 1 ᱵᱟᱡᱟ ᱠᱷᱚᱱ 3 ᱵᱟᱡᱟ ᱛᱟᱞᱟᱨᱮ ᱫᱚᱦᱚᱜᱼᱟ᱾ ᱮᱱᱮᱡ ᱥᱮᱨᱮᱧ ᱦᱚᱸ ᱢᱮᱱᱟᱜ ᱜᱮᱭᱟ, ᱱᱤᱛ ᱫᱚ ᱮᱱᱮᱡ ᱥᱮᱨᱮᱧ ᱪᱟᱹᱞᱩ ᱛᱟᱦᱮᱱ ᱢᱟ, ᱞᱮᱠᱤᱱ 1 ᱵᱟᱡᱟ ᱵᱟᱫ ᱫᱚ ᱟᱵᱚ ᱥᱟᱱᱟᱢ ᱦᱚᱲ ᱴᱟᱺᱰᱤ ᱨᱮᱵᱚ ᱫᱩᱲᱩᱵ ᱢᱟ, ᱜᱟᱢᱪᱷᱟ ᱠᱚ ᱟᱴᱮᱫ ᱠᱟᱛᱮ, ᱟᱨ ᱜᱚᱴᱟ ᱴᱟᱺᱰᱤ ᱯᱮᱨᱮᱡᱚᱜ ᱞᱮᱠᱟ ᱵᱚ ᱫᱩᱲᱩᱵ ᱢᱟ᱾ ᱛᱚᱵᱮ ᱮᱱᱟᱝ ᱟᱵᱚᱣᱟᱜ ᱠᱟᱛᱷᱟ ᱫᱤᱞᱞᱤ ᱦᱟᱹᱵᱤᱡ ᱥᱮᱴᱮᱨᱚᱜᱼᱟ᱾ ᱟᱨ ᱡᱩᱫᱤ ᱦᱟᱱᱛᱮ ᱱᱟᱛᱮ ᱫᱟᱬᱟ ᱵᱟᱲᱟᱭ ᱨᱮᱜᱮ ᱯᱮ ᱛᱟᱦᱮᱱᱟ, ᱯᱟᱛᱟ ᱞᱮᱠᱟ, ᱤᱱᱟᱹᱠᱷᱟᱱ ᱪᱮᱫ ᱦᱚᱸ ᱟᱵᱚᱣᱟᱜ ᱠᱟᱛᱷᱟ ᱵᱟᱭ ᱥᱮᱴᱮᱨᱚᱜᱼᱟ᱾ ᱱᱚᱰᱮ ᱢᱟᱦᱟᱢᱟᱹᱦᱤᱢ ᱨᱟᱥᱴᱨᱚᱯᱚᱛᱤ ᱫᱨᱚᱯᱚᱫᱤ ᱢᱩᱨᱢᱩᱣᱟᱜ ᱯᱷᱳᱴᱳ ᱵᱚ ᱞᱟᱜᱟᱣ ᱟᱠᱟᱫ, ᱢᱟᱱᱱᱚᱵᱚᱨ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤᱭᱟᱜ ᱯᱷᱳᱴᱳ ᱵᱚ ᱞᱟᱜᱟᱣ ᱟᱠᱟᱫᱼᱟ, ᱟᱨ ᱥᱤᱫᱩ ᱢᱩᱨᱢᱩ ᱟᱨ ᱵᱤᱨᱥᱟᱹ ᱢᱩᱱᱰᱟᱹᱣᱟᱜ ᱯᱷᱳᱴᱳ ᱵᱚ ᱞᱟᱜᱟᱣ ᱟᱠᱟᱫᱼᱟ᱾ ᱱᱚᱣᱟ ᱛᱟᱭᱚᱢ ᱨᱮ ᱟᱹᱰᱤ ᱢᱟᱨᱟᱝ ᱢᱤᱫᱴᱟᱝ ᱠᱩᱠᱢᱩ ᱢᱮᱱᱟᱜᱼᱟ ᱟᱵᱚᱣᱟᱜ᱾ ᱟᱵᱚᱣᱟᱜ ᱟᱹᱰᱤ ᱢᱟᱨᱟᱝ ᱫᱟᱹᱵᱤ ᱢᱮᱱᱟᱜᱼᱟ ᱚᱫᱷᱤᱠᱟᱨ ᱨᱮᱭᱟᱜ, ᱱᱮᱭᱟᱭ ᱨᱮᱭᱟᱜ᱾ ᱚᱱᱟ ᱠᱟᱛᱷᱟ ᱱᱟᱦᱟᱜ ᱵᱟᱡᱟ ᱠᱷᱚᱱ 3 ᱵᱟᱡᱟ ᱛᱟᱞᱟᱨᱮ ᱟᱵᱚ ᱵᱚ ᱫᱚᱦᱚᱭᱟ᱾ ᱩᱱ ᱡᱚᱦᱚᱜ ᱟᱯᱮ ᱠᱚ ᱫᱟᱭᱟ ᱠᱟᱛᱮ ᱴᱟᱺᱰᱤ ᱨᱮᱯᱮ ᱫᱩᱲᱩᱵᱼᱟ᱾ ᱟᱨ ᱤᱧᱟᱹᱜ ᱤᱪᱪᱷᱟ, ᱛᱮᱦᱮᱧ ᱟᱹᱰᱤ ᱡᱷᱟᱹᱞ ᱡᱷᱟᱹᱞ ᱠᱷᱚᱱ ᱯᱮ ᱦᱮᱡ ᱟᱠᱟᱱᱟ᱾ ᱚᱱᱮ ᱧᱮᱞ ᱯᱮ, ᱚᱸᱰᱮ ᱱᱮᱯᱟᱞ ᱨᱮᱭᱟᱜ ᱡᱷᱟᱱᱰᱟ, ᱱᱮᱯᱟᱞ ᱫᱤᱥᱚᱢ ᱨᱮᱭᱟᱜ ᱡᱷᱟᱱᱰᱟ, ᱢᱟᱱᱮ ᱱᱮᱯᱟᱞ ᱠᱷᱚᱱ ᱦᱚᱲ ᱠᱚ ᱦᱮᱡ ᱟᱠᱟᱱᱟ᱾ ᱵᱟᱝᱞᱟᱫᱮᱥ, ᱵᱷᱩᱴᱟᱱ, ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ, ᱛᱨᱤᱯᱩᱨᱟ ᱟᱨ ᱚᱨᱩᱱᱟᱪᱚᱞ ᱯᱨᱚᱫᱮᱥ ᱨᱮᱦᱚᱸ ᱥᱟᱱᱛᱟᱲᱤ ᱵᱷᱟᱥᱟ ᱵᱷᱟᱥᱤ ᱢᱮᱱᱟᱜ ᱠᱚᱣᱟ᱾ ᱛᱚ ᱩᱱᱟᱹᱜ ᱥᱟᱸᱜᱮ ᱦᱤᱡᱩᱜ ᱨᱮᱭᱟᱜ ᱩᱫᱽᱫᱮᱥᱥᱚ ᱫᱚ ᱡᱩᱢᱤᱫ ᱠᱟᱛᱮ ᱟᱨ ᱟᱵᱚᱣᱟᱜ ᱡᱟᱦᱟᱸ ᱢᱟᱱ, ᱚᱱᱟ ᱥᱚᱨᱠᱟᱨ, ᱨᱟᱡᱽᱡᱚ ᱥᱚᱨᱠᱟᱨ ᱟᱨ ᱫᱮᱥ ᱫᱩᱱᱤᱭᱟᱹ ᱵᱤᱫᱮᱥ ᱦᱟᱹᱵᱤᱡ ᱥᱮᱴᱮᱨᱚᱜ ᱢᱟ, ᱥᱮᱴᱮᱨᱚᱜᱼᱟ᱾ ᱛᱮᱦᱮᱧ ᱱᱚᱣᱟ ᱨᱟᱸᱪᱤ ᱠᱷᱚᱱ ᱥᱮᱴᱮᱨᱚᱜᱼᱟ᱾ ᱨᱟᱸᱪᱤ ᱫᱚ ᱡᱷᱟᱲᱠᱷᱚᱸᱰ ᱨᱮᱭᱟᱜ ᱨᱟᱡᱽᱫᱷᱟᱱᱤ ᱫᱚ ᱵᱟᱝ ᱠᱟᱱᱟ᱾ ᱟᱹᱫᱤᱵᱟᱹᱥᱤ ᱠᱚᱣᱟᱜ ᱫᱚ ᱵᱷᱟᱨᱚᱛ ᱟᱨ ᱫᱩᱱᱤᱭᱟᱹ ᱨᱮᱭᱟᱜ ᱨᱟᱡᱽᱫᱷᱟᱱᱤ ᱠᱟᱱᱟ᱾ ᱟᱨ ᱱᱚᱰᱮ ᱜᱮ ᱠᱷᱩᱱᱴᱤ ᱵᱚ ᱵᱤᱫ ᱞᱮᱠᱷᱟᱱ ᱟᱵᱚ ᱥᱟᱨᱱᱟ ᱫᱷᱚᱨᱚᱢ ᱠᱳᱰ ᱵᱚ ᱧᱟᱢᱟ᱾ ᱛᱤᱱᱟᱹᱜ ᱠᱟᱛᱮ? ᱥᱟᱱᱛᱟᱲᱤ ᱵᱷᱟᱥᱟ ᱡᱷᱟᱲᱠᱷᱚᱸᱰ ᱨᱮ ᱨᱟᱡᱽ ᱵᱷᱟᱥᱟ ᱵᱮᱱᱟᱜᱼᱟ᱾ ᱟᱥᱟᱢ ᱨᱤᱱ ᱦᱚᱲ ST ᱡᱩᱲᱩ ᱠᱚ ᱧᱟᱢᱟ᱾ ᱟᱨ ᱱᱚᱣᱟ ᱡᱷᱟᱲᱠᱷᱚᱸᱰ ᱫᱤᱥᱚᱢ ᱟᱵᱚᱣᱟᱜ ᱜᱟᱲ ᱠᱟᱱᱟ᱾ ᱟᱨ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮᱦᱚᱸ ᱥᱩᱫᱷᱟᱹᱨ ᱦᱤᱡᱩᱜᱼᱟ᱾ ᱟᱨ ᱵᱟᱝᱠᱷᱟᱱ ᱦᱩᱞᱩ ᱦᱩᱞᱩ ᱰᱟᱸᱰᱚᱢ ᱰᱟᱸᱰᱚᱢ ᱥᱩᱨ ᱯᱟᱱᱛᱮ ᱦᱤᱥᱟᱹ ᱥᱩᱭᱟᱹ ᱟᱹᱫᱤᱵᱟᱹᱥᱤ ᱢᱚᱦᱤᱞᱟ ᱟᱨ ᱦᱟᱺᱰᱤ ᱯᱟᱹᱣᱨᱟᱹ ᱠᱟᱛᱮ ᱵᱷᱳᱴ ᱠᱤᱨᱤᱧ ᱟᱹᱠᱷᱨᱤᱧ ᱨᱮᱵᱚ ᱛᱟᱦᱮᱱᱟ, ᱛᱟᱭᱚᱢ ᱪᱟᱵᱟᱜ ᱟᱵᱚ᱾ ᱛᱚ ᱛᱮᱦᱮᱧ ᱫᱚ ᱱᱚᱣᱟ ᱢᱚᱧᱪᱚ ᱠᱷᱚᱱ 1 ᱵᱟᱡᱮ ᱠᱷᱚᱱ 3 ᱵᱟᱡᱮ ᱦᱟᱹᱵᱤᱡ ᱜᱟᱞᱢᱟᱨᱟᱣ ᱦᱩᱭᱩᱜᱼᱟ᱾ ᱛᱤᱱᱟᱹᱜ ᱠᱟᱛᱮ ᱦᱳ? 10 ᱴᱟᱠᱟ, 10 ᱴᱟᱠᱟ᱾ ᱮᱱᱮᱡ ᱥᱮᱨᱮᱧ ᱪᱮᱫ ᱠᱟᱱᱟ? ᱛᱟᱵᱮᱱ ᱵᱷᱟᱹᱡᱤ ᱥᱮ ᱪᱮᱫ? ᱛᱟᱵᱮᱱ ᱵᱷᱟᱹᱡᱤ ᱠᱚ ᱟᱹᱠᱷᱨᱤᱧᱮᱫᱼᱟ᱾ ᱟᱨ ᱛᱮᱦᱮᱧ ᱱᱚᱰᱮ ᱥᱮᱸᱜᱮᱞ ᱥᱤᱠᱷᱱᱟᱹᱛ ᱟᱹᱠᱷᱨᱤᱧᱚᱜ ᱠᱟᱱᱟ᱾ ᱥᱟᱱᱛᱟᱲᱤ ᱵᱷᱟᱥᱟ ᱪᱮᱫ ᱞᱮᱠᱟ ᱨᱮᱵᱚᱱ ᱡᱤᱛᱠᱟᱹᱨ ᱠᱮᱭᱟ, ᱚᱱᱟ ᱠᱤᱛᱟᱹᱵ ᱦᱚᱸ ᱟᱹᱠᱷᱨᱤᱧᱚᱜ ᱠᱟᱱᱟ᱾ ᱟᱨ ᱥᱤᱫᱩ ᱠᱟᱹᱱᱦᱩ ᱠᱚᱣᱟᱜ ᱠᱮᱞᱮᱱᱰᱟᱨ ᱦᱚᱸ ᱟᱹᱠᱷᱨᱤᱧᱚᱜ ᱠᱟᱱᱟ᱾ ᱛᱚ ᱱᱚᱣᱟ ᱠᱚ ᱟᱯᱮ ᱡᱮᱛᱮ ᱦᱚᱲ ᱫᱩᱲᱩᱵ ᱡᱩᱢᱤᱫ ᱛᱮ ᱱᱚᱣᱟ ᱠᱚ ᱯᱮ ᱤᱫᱤ ᱞᱮᱠᱷᱟᱱ ᱚᱲᱟᱜ ᱚᱲᱟᱜ ᱨᱮ ᱵᱚᱱ ᱥᱟᱡᱟᱣᱟ, ᱚᱲᱟᱜ ᱚᱲᱟᱜ ᱨᱮ ᱫᱚᱦᱚᱭᱟ᱾ ᱟᱨ ᱟᱭᱢᱟ ᱜᱤᱫᱽᱨᱟᱹᱧ ᱪᱮᱫ ᱵᱟᱲᱟ ᱟᱠᱟᱫ ᱠᱚᱣᱟ᱾ ᱟᱵᱚ ᱛᱟᱞᱟᱨᱮ ᱟᱨ ᱭᱩᱛᱷ ᱢᱮᱱᱟᱜ ᱠᱚᱣᱟ, ᱪᱮᱫ ᱦᱚᱸ ᱵᱟᱠᱚ ᱵᱩᱡᱷᱟᱹᱣᱟ ᱡᱮ ᱟᱹᱫᱤᱵᱟᱹᱥᱤ ᱠᱟᱱᱟ ᱵᱚᱱ, ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱜᱼᱟ, ᱛᱚᱵᱮ ᱛᱚ ᱟᱹᱫᱤᱵᱟᱹᱥᱤ ᱠᱟᱱᱟ᱾ ᱡᱮᱛᱮ ᱵᱚ ᱜᱚᱡ ᱪᱟᱵᱟᱜᱼᱟ, ᱡᱮᱛᱮᱭᱟᱜ ᱠᱚ ᱨᱮᱡ ᱠᱚᱣᱟ᱾ ᱛᱚ ᱱᱚᱣᱟ ᱪᱮᱫ ᱞᱮᱠᱟ ᱞᱟᱜᱮ ᱪᱮᱫ ᱞᱮᱠᱟ ᱛᱮᱵᱚ ᱡᱩᱢᱤᱫᱚᱜᱼᱟ, ᱞᱟᱜᱮ ᱪᱮᱫ ᱞᱮᱠᱟ ᱨᱮᱵᱚ ᱡᱤᱛᱠᱟᱹᱨᱚᱜᱼᱟ, ᱟᱨ ᱟᱹᱰᱤ ᱞᱟᱜᱮ ᱥᱟᱨᱱᱟ ᱫᱷᱚᱨᱚᱢ ᱠᱳᱰ ᱵᱚ ᱡᱤᱛᱠᱟᱹᱨᱟ᱾ 1-2 ᱢᱟᱹᱦᱱᱟᱹ ᱵᱷᱤᱛᱟᱹᱨ ᱨᱮ ᱚᱱᱠᱟᱱᱟᱜ ᱨᱚᱬᱱᱤᱛᱤ, ᱚᱱᱠᱟᱱᱟᱜ ᱜᱟᱞᱢᱟᱨᱟᱣ ᱛᱮᱦᱮᱧ ᱟᱯᱮ ᱥᱟᱢᱟᱝ ᱨᱮ ᱤᱧ ᱫᱚᱦᱚᱭᱟᱹᱧ᱾ ᱛᱚ ᱱᱚᱣᱟ ᱡᱟᱣᱨᱟ ᱨᱮᱭᱟᱜ ᱩᱫᱮᱥᱥᱚ ᱫᱚ ᱱᱚᱜᱼᱚ ᱱᱚᱣᱟ ᱠᱟᱛᱷᱟ ᱠᱚ ᱵᱷᱟᱨᱚᱛ ᱥᱚᱨᱠᱟᱨ, ᱨᱟᱡᱽᱡᱚ ᱥᱚᱨᱠᱟᱨ ᱟᱨ ᱫᱩᱱᱤᱭᱟᱹ ᱨᱤᱱ ᱥᱚᱨᱠᱟᱨ, ᱤᱭᱩᱱᱟᱭᱴᱮᱰ ᱱᱮᱥᱚᱱ ᱦᱚᱸᱭ ᱟᱸᱡᱚᱢ ᱢᱟ᱾ ᱟᱫᱚ ᱚᱱᱟ ᱜᱟᱞᱢᱟᱨᱟᱣ ᱡᱚᱦᱚᱜ ᱟᱯᱮ ᱫᱟᱭᱟ ᱠᱟᱛᱮ ᱴᱟᱺᱰᱤ ᱨᱮᱯᱮ ᱫᱩᱲᱩᱵᱼᱟ, ᱟᱞᱚᱯᱮ ᱫᱟᱬᱟᱱᱟ, ᱵᱟᱠᱷᱟᱱ ᱟᱹᱰᱤ ᱜᱟᱱ ᱦᱚᱲ ᱫᱚ ᱫᱮᱞᱟ ᱨᱟᱸᱪᱤ ᱧᱮᱧᱮᱞ, ᱫᱮᱞᱟ ᱫᱤᱞᱞᱤ ᱧᱮᱧᱮᱞ, ᱟᱨ ᱦᱟᱴ ᱯᱟᱛᱟ ᱞᱮᱠᱟ ᱵᱚ ᱫᱟᱬᱟ ᱟᱠᱟ ᱵᱚ ᱛᱟᱦᱮᱱᱟ᱾ ᱤᱱᱟᱹ ᱠᱷᱟᱱ ᱚᱱᱠᱟᱱ ᱦᱚᱲ ᱠᱚ ᱠᱟᱨᱚᱱ ᱛᱮᱜᱮ ᱥᱚᱢᱟᱡᱽ ᱜᱩᱡᱩᱜᱼᱟ, ᱥᱚᱢᱟᱡᱽ ᱨᱮᱡᱚᱜᱼᱟ᱾ ᱟᱫᱚ ᱚᱱᱠᱟᱱᱟᱜ ᱟᱞᱚᱯᱮ ᱠᱟᱹᱢᱤᱭᱟ᱾ ᱟᱨ ᱟᱹᱰᱤ ᱠᱩᱥᱤ ᱨᱮᱭᱟᱜ ᱠᱟᱛᱷᱟ ᱡᱮ ᱟᱵᱚ ᱛᱟᱞᱟᱨᱮ ᱵᱤᱨ ᱵᱟᱱᱴᱟ ᱥᱤᱫᱩ ᱢᱩᱨᱢᱩ ᱨᱤᱱ ᱯᱚᱨᱤᱵᱟᱨ ᱠᱚ ᱦᱮᱡ ᱟᱠᱟᱱᱟ, ᱵᱚᱝᱥᱚᱡᱽ᱾ ᱟᱨ ᱡᱮᱛᱮ ᱠᱷᱚᱡ ᱵᱚᱭᱚᱥᱠᱚ ᱢᱚᱦᱤᱞᱟ ᱵᱤᱴᱤᱭᱟᱹ ᱢᱩᱨᱢᱩᱭ ᱥᱮᱴᱮᱨ ᱟᱠᱟᱱᱟ᱾ ᱩᱱᱤ ᱥᱟᱞᱟᱜ ᱛᱮ ᱨᱟᱢᱮᱥᱣᱚᱨ ᱢᱩᱨᱢᱩ ᱠᱚ ᱜᱚᱡ ᱠᱮᱫᱮᱭᱟ 12 ᱡᱩᱱ 2020 ᱥᱟᱞ ᱨᱮ᱾ ᱩᱱᱤ ᱚᱲᱟᱜ ᱦᱚᱲ ᱪᱟᱯᱨᱟᱹ ᱢᱩᱨᱢᱩᱭ ᱦᱮᱡ ᱟᱠᱟᱱᱟ ᱜᱤᱫᱽᱨᱟᱹ ᱯᱤᱫᱽᱨᱟᱹ ᱟᱛᱮ᱾ ᱪᱮᱫ ᱞᱟᱹᱜᱤᱫ ᱥᱟᱱᱛᱟᱲ ᱠᱚ ᱡᱩᱢᱤᱫ ᱨᱩᱣᱟᱹᱲᱟ, ᱟᱵᱚᱨᱮᱱ ᱵᱤᱨ ᱵᱟᱱᱴᱟ ᱠᱚ ᱡᱩᱢᱤᱫ ᱨᱩᱣᱟᱹᱲ ᱠᱚᱣᱟ, ᱩᱱᱠᱩᱣᱟᱜ ᱠᱩᱠᱢᱩ ᱵᱚ ᱥᱟᱹᱨᱤᱭᱟ᱾ ᱤᱝᱨᱮᱡᱽ ᱠᱚ ᱥᱟᱞᱟᱜ ᱠᱚ ᱛᱩᱯᱩᱫ ᱞᱮᱱᱛᱮ ᱥᱟᱱᱛᱟᱲ ᱯᱟᱨᱜᱟᱱᱟ ᱵᱚ ᱡᱤᱛᱠᱟᱹᱨ ᱞᱮᱫᱼᱟ᱾ ᱛᱮᱦᱮᱧ ᱱᱚᱜᱼᱚᱭ ᱡᱷᱟᱲᱠᱷᱚᱸᱰ ᱨᱟᱡᱽ ᱧᱟᱢ ᱠᱟᱛᱮ ᱠᱚ ᱦᱮᱡ ᱞᱚᱠᱮᱴ᱾ ᱠᱟᱨᱚᱱ ᱫᱚ ᱟᱵᱚ ᱠᱟᱱᱟ ᱵᱚᱱ ᱟᱹᱫᱤᱵᱟᱹᱥᱤ, ᱦᱩᱲᱩ, ᱦᱩᱲᱩ, ᱫᱷᱟᱱᱚ, ᱵᱟᱨᱚᱱ, ᱫᱮᱥ ᱯᱟᱹᱨᱥᱤ ᱨᱮ ᱢᱮᱱᱟᱜ ᱠᱚᱣᱟ᱾ ᱟᱨᱮ ᱩᱭᱦᱟᱹᱨ ᱢᱟᱱᱮ ᱡᱟᱦᱟᱸ ᱫᱮᱞᱟ ᱵᱚᱱ ᱟᱵᱚᱨᱮᱱ ᱵᱤᱨ ᱵᱟᱱᱴᱟ ᱠᱚ ᱤᱝᱨᱮᱡᱽ ᱥᱟᱞᱟᱜ ᱛᱩᱯᱩᱫ ᱠᱟᱛᱮ ᱠᱚ ᱡᱤᱛᱠᱟᱹᱨ ᱞᱮᱫᱼᱟ ᱫᱤᱥᱚᱢ᱾ ᱱᱤᱛ ᱱᱚᱣᱟ ᱡᱷᱟᱲᱠᱷᱚᱸᱰ ᱫᱤᱥᱚᱢ ᱟᱵᱚ ᱯᱟᱸᱪ ᱨᱟᱡᱽ ᱨᱮᱱ ᱥᱟᱱᱛᱟᱲ ᱞᱟᱲᱠᱟ ᱵᱷᱩᱢᱤ ᱵᱟᱧᱪᱟᱣ ᱨᱩᱣᱟᱹᱲᱟᱵᱚᱱ᱾ ᱛᱤᱱᱟᱹᱜ ᱠᱟᱛᱮ ᱦᱩᱭᱩᱜᱼᱟ ᱱᱚᱣᱟ? 20 ᱴᱟᱠᱟ᱾ 22 ᱰᱤᱥᱮᱢᱵᱚᱨ 2003᱾ ᱞᱮᱠᱤᱱ ᱱᱩᱭ ᱡᱷᱟᱲᱠᱷᱚᱸᱰ ᱥᱚᱨᱠᱟᱨ ᱱᱚᱣᱟ ᱵᱟᱭ ᱠᱩᱥᱤᱭᱟᱜ ᱠᱟᱱᱟ᱾ ᱱᱩᱭ ᱫᱚ ᱩᱨᱫᱩ ᱵᱷᱟᱥᱟᱭ ᱠᱩᱥᱤᱭᱟᱜ ᱠᱟᱱᱟ᱾ ᱟᱫᱚ ᱱᱩᱭ ᱥᱚᱨᱠᱟᱨ ᱪᱮᱛᱟᱱ ᱨᱮᱦᱚᱸ ᱛᱮᱦᱮᱧ ᱟᱵᱚ ᱢᱤᱫᱴᱟᱝ ᱥᱮᱸᱜᱮᱞ ᱵᱚ ᱥᱟᱞᱜᱟᱣᱟ, ᱵᱤᱫᱽᱨᱳᱦᱚ ᱵᱚ ᱥᱟᱞᱜᱟᱣᱟ᱾ ᱟᱫᱚ ᱱᱚᱣᱟ ᱠᱚ ᱠᱟᱛᱷᱟ ᱟᱯᱮ ᱵᱩᱡᱷᱟᱹᱣ ᱯᱮ, ᱟᱸᱡᱚᱢ ᱯᱮ ᱟᱨ ᱨᱩᱣᱟᱹᱲ ᱯᱮ᱾ ᱠᱟᱨᱚᱱ ᱱᱚᱣᱟ ᱵᱟᱫ ᱦᱟᱸᱜ ᱤᱧ ᱟᱨ ᱢᱮᱰᱟᱢ ᱯᱟᱸᱪ ᱨᱟᱡᱽ ᱞᱤᱧ ᱫᱟᱬᱟᱭᱟ᱾ ᱟᱯᱮ ᱠᱚ ᱡᱩᱢᱤᱫ ᱡᱟᱜᱣᱟᱨ ᱟᱨ ᱡᱤᱛᱠᱟᱹᱨ ᱠᱚ ᱞᱟᱹᱜᱤᱫ᱾ ᱛᱚ ᱢᱟ ᱤᱱᱟᱹᱠᱷᱟᱱ ᱱᱚᱣᱟ ᱞᱟᱹᱭ ᱞᱟᱹᱜᱤᱫ ᱛᱮ ᱤᱧ 5 ᱢᱤᱱᱤᱴ ᱤᱧ ᱨᱚᱲ ᱠᱮᱜᱼᱟ ᱡᱮ 1 ᱵᱟᱡᱟ ᱠᱷᱚᱱ 3 ᱵᱟᱡᱟ ᱫᱚ ᱱᱤᱛᱚᱜ ᱴᱟᱺᱰᱤ ᱨᱮᱵᱚ ᱫᱩᱲᱩᱵᱼᱟ, ᱤᱧᱟᱹᱜ ᱠᱟᱛᱷᱟ ᱟᱸᱡᱚᱢ ᱞᱟᱹᱜᱤᱫ᱾ ᱟᱨ ᱤᱧ ᱛᱮᱦᱮᱧ ᱫᱚ ᱦᱤᱱᱫᱤ ᱛᱮᱦᱚᱧ ᱨᱚᱲᱟ ᱟᱨ ᱟᱵᱚᱣᱟᱜ ᱥᱟᱱᱛᱟᱲᱤ ᱯᱟᱹᱨᱥᱤ ᱛᱮ᱾ ᱟᱨ ᱟᱵᱚ ᱞᱟᱹᱜᱤᱫ ᱛᱮᱫᱚ ᱱᱚᱜᱼᱚᱭ ᱵᱤᱨ ᱵᱟᱱᱴᱟ ᱨᱮᱱ ᱵᱚᱝᱥᱚ ᱠᱚ ᱦᱮᱡ ᱮᱱᱟ, ᱱᱩᱠᱩ ᱜᱮ ᱟᱵᱚᱨᱮᱱ ᱢᱩᱠᱷᱭᱚ ᱚᱛᱤᱛᱷᱤ᱾ ᱟᱨ ᱱᱚᱰᱮ ᱠᱷᱚᱱ ᱜᱮ ᱟᱵᱚ ᱫᱚ ᱨᱟᱥᱴᱨᱚᱯᱚᱛᱤ, ᱯᱨᱚᱫᱷᱟᱱᱢᱚᱱᱛᱨᱤ ᱦᱟᱹᱵᱤᱡ ᱟᱵᱚᱣᱟᱜ ᱠᱟᱛᱷᱟ ᱵᱚ ᱥᱮᱴᱮᱨᱟ᱾ ᱛᱚ 1 ᱵᱟᱡᱟ ᱠᱷᱚᱱ 3 ᱵᱟᱡᱟ ᱤᱧᱟᱹᱜ ᱠᱟᱛᱷᱟ ᱟᱸᱡᱚᱢ ᱞᱟᱹᱜᱤᱫ ᱴᱟᱺᱰᱤ ᱨᱮᱯᱮ ᱛᱟᱦᱮᱱᱟ ᱪᱮ ᱵᱟᱝᱟ? ᱛᱤᱱᱟᱹᱜ ᱦᱚᱲ ᱯᱮ ᱛᱟᱦᱮᱱᱟ, ᱢᱟᱥᱮ ᱛᱤ ᱨᱟᱠᱟᱵ ᱯᱮ᱾ ᱴᱷᱤᱠ ᱜᱮᱭᱟ᱾ ᱟᱨ ᱴᱷᱤᱠ 1 ᱵᱟᱡᱮ ᱟᱵᱚ ᱡᱩᱢᱤᱫ ᱵᱟᱠᱷᱮᱬ ᱠᱷᱚᱱ ᱵᱚ ᱮᱦᱚᱵᱟ᱾ ᱡᱩᱢᱤᱫ ᱵᱟᱠᱷᱮᱬ ᱢᱟᱱᱮ ᱟᱵᱚ ᱡᱩᱢᱤᱫᱚᱜ ᱢᱟᱵᱚ, ᱵᱚᱸᱜᱟ ᱵᱩᱨᱩ ᱠᱚ ᱫᱟᱲᱮ ᱠᱚ ᱮᱢᱟ ᱵᱚᱱᱟ ᱟᱨ ᱵᱚ ᱡᱤᱛᱠᱟᱹᱨᱚᱜ ᱢᱟ᱾ ᱟᱨ ᱤᱱᱟᱹ ᱛᱟᱭᱚᱢ ᱢᱩᱪᱟᱹᱫ ᱨᱮ ᱚᱱᱟ ᱡᱩᱢᱤᱫ ᱵᱟᱠᱷᱮᱬ ᱠᱟᱛᱮ ᱜᱮᱵᱚ ᱢᱩᱪᱟᱹᱫᱟ᱾ ᱢᱟ ᱤᱱᱟᱹᱠᱷᱟᱱ ᱟᱨ ᱢᱤᱫ ᱫᱷᱟᱣ ᱤᱧ ᱥᱮᱫ ᱠᱷᱚᱱ ᱟᱯᱮ ᱥᱟᱱᱟᱢ ᱠᱚ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱤᱧ ᱵᱟᱰᱟᱭᱟᱹᱧ, ᱦᱚᱞᱟ ᱧᱤᱫᱟᱹ ᱤᱧ ᱦᱚᱸ 10 ᱵᱟᱡᱮ ᱦᱟᱹᱵᱤᱡ ᱱᱚᱰᱮᱧ ᱛᱟᱦᱮᱸ ᱠᱟᱱᱟ᱾ ᱜᱚᱢᱠᱮ ᱫᱮᱱ᱾ ᱛᱤᱱᱟᱹᱜ ᱨᱟᱵᱟᱝ, ᱛᱤᱱᱟᱹᱜ ᱥᱤᱥᱤᱨ, ᱞᱮᱠᱤᱱ ᱦᱟᱡᱟᱨ ᱦᱟᱡᱟᱨ ᱦᱚᱲ ᱱᱚᱣᱟ ᱴᱟᱺᱰᱤ ᱨᱮᱜᱮ ᱯᱮ ᱛᱟᱦᱮᱸᱭᱮᱱᱟ᱾ ᱟᱹᱰᱤ ᱜᱟᱱ ᱦᱚᱲ ᱨᱟᱸᱪᱤ ᱥᱴᱮᱥᱚᱱ, ᱦᱟᱛᱤᱭᱟ ᱥᱴᱮᱥᱚᱱ ᱨᱮᱯᱮ ᱛᱟᱦᱮᱸᱭᱮᱱᱟ᱾ ᱟᱨ ᱩᱱᱟᱹᱜ ᱡᱷᱟᱹᱞ ᱟᱥᱟᱢ ᱠᱷᱚᱱ ᱯᱮ ᱦᱮᱡ ᱟᱠᱟᱱᱟ, ᱢᱟᱱᱮ ᱪᱟᱭᱱᱟ ᱵᱚᱰᱟᱨ ᱠᱚᱨᱮ ᱠᱷᱚᱱ, ᱵᱷᱩᱴᱟᱱ ᱵᱚᱰᱟᱨ ᱠᱚᱨᱮ ᱠᱷᱚᱱ, ᱱᱮᱯᱟᱞ ᱠᱷᱚᱱ, ᱦᱟᱱᱮ ᱱᱮᱯᱟᱞ ᱡᱷᱟᱱᱰᱟ ᱧᱮᱞᱚᱜ ᱠᱟᱱᱟ᱾ ᱛᱚ ᱱᱚᱣᱟ ᱢᱤᱫᱴᱟᱝ ᱱᱟᱣᱟ ᱤᱛᱤᱦᱟᱥ ᱵᱚ ᱵᱮᱱᱟᱣᱟ᱾ ᱟᱨ ᱢᱤᱫ ᱫᱷᱟᱣ ᱥᱟᱱᱛᱟᱲ ᱵᱤᱫᱽᱨᱳᱦ ᱛᱮᱦᱮᱧᱟᱜ ᱛᱟᱹᱨᱤᱠᱷ ᱠᱷᱚᱱ, ᱱᱚᱣᱟ ᱨᱟᱸᱪᱤ ᱠᱷᱚᱱ ᱟᱵᱚ ᱚᱱᱟ ᱥᱟᱱᱛᱟᱲ ᱵᱤᱫᱽᱨᱳᱦ ᱢᱟᱱᱮ ᱡᱤᱛᱠᱟᱹᱨᱚᱜ ᱨᱮᱭᱟᱜ ᱢᱤᱫᱴᱟᱝ ᱠᱩᱨᱩᱢᱩᱴᱩ ᱠᱟᱹᱢᱤ ᱵᱚ ᱥᱟᱵ ᱨᱟᱠᱟᱵᱟ᱾ ᱟᱨ ᱚᱱᱟ ᱠᱟᱛᱷᱟ ᱟᱯᱮ ᱛᱷᱚᱲᱟ ᱵᱩᱡᱷᱟᱹᱣ ᱯᱮᱭᱟᱹᱧ ᱱᱟᱜ, ᱵᱩᱡᱷᱟᱹᱣ ᱫᱟᱲᱮᱭᱟᱜ ᱯᱮ᱾ ᱟᱨ ᱱᱤᱥᱪᱚᱭ ᱟᱵᱚ ᱠᱚᱢ ᱥᱚᱢᱚᱭ ᱨᱮᱵᱚ ᱡᱩᱢᱤᱫᱚᱜᱼᱟ ᱟᱨ ᱵᱚ ᱡᱤᱛᱠᱟᱹᱨᱚᱜᱼᱟ᱾ ᱢᱟ ᱤᱱᱟᱹᱠᱷᱟᱱ ᱥᱟᱱᱟᱢ ᱠᱚ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ᱾ ᱟᱫᱚ ᱟᱵᱚ ᱥᱮᱫ ᱠᱷᱚᱱ ᱜᱚᱢᱠᱮ ᱟᱹᱰᱤ ᱟᱭᱢᱟ ᱟᱭᱢᱟ ᱥᱟᱨᱦᱟᱣ ᱱᱚᱣᱟ ᱥᱩᱪᱱᱟᱭ ᱮᱢᱟᱜ ᱵᱚᱱᱟ᱾ ᱡᱚᱛᱚ ᱦᱚᱲ ᱵᱚᱱ ᱫᱤᱥᱟᱹ ᱠᱮᱫᱟ, ᱜᱚᱢᱠᱮ ᱛᱟᱹᱠᱤᱱ 1 ᱵᱟᱡᱮ ᱠᱷᱚᱱ 3 ᱵᱟᱡᱮ ᱫᱷᱟᱹᱵᱤᱡ ᱟᱵᱚ ᱵᱚᱱ ᱜᱚᱡ ᱠᱮᱭᱟ ᱩᱭᱦᱟᱹᱨ ᱛᱮ, ᱪᱮᱠᱟ ᱛᱮᱵᱚᱱ ᱡᱤᱣᱮᱫᱚᱜᱼᱟ, ᱚᱱᱟ ᱨᱮᱭᱟᱜ ᱨᱟᱱ ᱱᱟᱦᱟᱜ ᱟᱵᱚ ᱠᱤᱱ ᱮᱢᱟ ᱵᱚᱱᱟ᱾ ᱚᱱᱟᱛᱮ ᱫᱤᱥᱟᱹ ᱠᱟᱜ ᱵᱚᱱ, 1 ᱵᱟᱡᱮ ᱠᱷᱚᱱ 3 ᱵᱟᱡᱟ ᱜᱚᱢᱠᱮ ᱛᱟᱹᱠᱤᱱᱟᱜ ᱠᱟᱛᱷᱟ ᱱᱟᱦᱟᱜ ᱫᱚᱦᱚᱭᱟᱠᱤᱱ᱾ ᱚᱱᱟ ᱞᱟᱹᱜᱤᱫ ᱱᱤᱛᱚᱜ ᱫᱚ ᱟᱵᱚ ᱮᱱᱮᱡ ᱥᱮᱨᱮᱧ ᱠᱚ ᱪᱟᱹᱞᱩᱜ ᱠᱟᱱᱟ, ᱪᱟᱹᱞᱩ ᱜᱮ ᱪᱟᱞᱟᱣ ᱦᱟᱛᱟᱲᱚᱜ ᱢᱟ᱾ ᱟᱨ ᱵᱟᱹᱠᱤ ᱟᱵᱚ ᱯᱨᱳᱜᱨᱟᱢ ᱱᱤᱛᱚᱜ ᱫᱚ ᱵᱟᱹᱭ ᱵᱟᱹᱭ ᱛᱮᱵᱚᱱ ᱮᱦᱚᱵ ᱤᱫᱤᱭᱟ᱾ ᱟᱨ ᱡᱟᱦᱟᱸᱭ ᱠᱚ ᱥᱟᱨᱴᱤᱯᱷᱤᱠᱮᱴ ᱢᱟᱹᱱ ᱥᱟᱨᱦᱟᱣ ᱵᱚᱱ ᱮᱢᱟ, ᱩᱱᱠᱩ ᱞᱟᱹᱜᱤᱫ ᱫᱚ ᱢᱚᱬᱮ ᱜᱚᱴᱮᱡ ᱱᱚᱣᱟ ᱠᱳᱴ ᱵᱩᱴ ᱚᱲᱟᱜ ᱵᱮᱱᱟᱣ ᱟᱠᱟᱱᱟ᱾ ᱱᱚᱰᱮ ᱡᱟᱦᱟᱸᱭ ᱠᱚᱯᱮ ᱵᱟᱲᱟᱭ ᱛᱟᱵᱚᱱᱟ, ᱟᱯᱮᱭᱟᱜ ᱧᱩᱛᱩᱢ ᱠᱚᱯᱮ ᱮᱢ ᱟᱠᱟᱫᱼᱟ, ᱠᱚᱱᱯᱷᱟᱨᱢ ᱜᱮᱭᱟ ᱯᱮ, ᱩᱱᱠᱩ ᱠᱚᱫᱚ ᱡᱟᱛᱮ ᱚᱸᱰᱮ ᱟᱥᱟᱢ ᱨᱮᱱ ᱦᱚᱸ ᱟᱥᱟᱢ ᱨᱮᱭᱟᱜ ᱡᱟᱭᱜᱟ ᱨᱮ, ᱵᱤᱦᱟᱨ ᱨᱮᱱ ᱦᱚᱸ ᱵᱤᱦᱟᱨ ᱨᱮᱭᱟᱜ, ᱩᱲᱤᱥᱥᱟ ᱨᱮᱱ ᱩᱲᱤᱥᱥᱟ ᱨᱮᱭᱟᱜ, ᱵᱟᱝᱜᱟᱞ ᱨᱮᱱ ᱵᱟᱝᱜᱟᱞ ᱨᱮᱭᱟᱜ, ᱡᱷᱟᱲᱠᱷᱚᱸᱰ ᱨᱮᱱ ᱡᱷᱟᱲᱠᱷᱚᱸᱰ ᱨᱮᱭᱟᱜ ᱚᱱᱟ ᱚᱲᱟᱜ ᱨᱮ ᱥᱮᱱ ᱠᱟᱛᱮ ᱢᱟᱹᱱ ᱥᱟᱨᱦᱟᱣ ᱥᱟᱨᱴᱤᱯᱷᱤᱠᱮᱴ ᱯᱮ ᱦᱟᱛᱟᱣ ᱛᱟᱵᱚᱱ ᱢᱟ᱾ ᱱᱚᱣᱟ ᱤᱧ ᱥᱮᱫ ᱠᱷᱚᱱ ᱟᱯᱮ ᱡᱚᱛᱚ ᱟᱵᱚᱨᱮᱱ ᱡᱟᱦᱟᱸ ᱛᱤᱱᱟᱹᱜ ᱯᱮ ᱜᱚᱲᱚᱜ ᱠᱟᱱ ᱥᱚᱢᱟᱡᱽ ᱠᱟᱹᱢᱤᱭᱟᱹ ᱠᱚ, ᱯᱷᱤᱞᱢ ᱨᱮ ᱠᱟᱹᱢᱤᱭᱟᱹ ᱠᱚ, ᱥᱮᱨᱮᱧ ᱵᱤᱨ ᱠᱚ, ᱨᱟᱭᱴᱟᱨ ᱠᱚ, ᱪᱟᱹᱠᱨᱤ ᱡᱤᱵᱤ ᱠᱚ ᱟᱨ ᱡᱚᱛᱚ ᱠᱚᱜᱮ ᱟᱹᱰᱤ ᱟᱭᱢᱟ ᱟᱭᱢᱟ ᱥᱟᱨᱦᱟᱣ ᱟᱨ ᱡᱚᱦᱟᱨ ᱢᱟ᱾ ᱚᱱᱟ ᱠᱚᱨᱮ ᱠᱷᱚᱱ ᱟᱯᱮ ᱥᱟᱨᱴᱤᱯᱷᱤᱠᱮᱴ ᱠᱚ ᱡᱟᱛᱮ ᱟᱵᱚᱣᱟᱜ ᱢᱟᱹᱱ ᱥᱟᱨᱦᱟᱣ ᱥᱟᱨᱴᱤᱯᱷᱤᱠᱮᱴ ᱦᱟᱛᱟᱣ ᱛᱟᱵᱚᱱ ᱯᱮ᱾ ᱛᱤᱱᱟᱹᱜ ᱠᱟᱛᱮ? ᱛᱤᱱᱟᱹᱜ ᱠᱟᱛᱮ? ᱦᱮᱸ? 180 ᱴᱟᱠᱟ᱾ ᱛᱟᱦᱞᱮ ᱚᱠᱟᱴᱟᱜ ᱥᱟᱭᱤᱡ ᱫᱚ ᱠᱚᱢ ᱧᱚᱜᱼᱟ ᱱᱚᱣᱟ ᱠᱷᱚᱱ? 170 ᱴᱟᱠᱟ ᱮᱢ ᱥᱟᱭᱤᱡ᱾ ᱦᱮᱸ, 170 ᱴᱟᱠᱟ ᱫᱚ ᱠᱩᱞ, ᱚᱠᱟᱴᱟᱜ? ᱱᱚᱣᱟ ᱨᱚᱝ ᱜᱮ, ᱱᱚᱣᱟ ᱨᱚᱝ, ᱱᱚᱣᱟ ᱨᱚᱝ᱾ ᱠᱟᱹᱴᱤᱡ ᱧᱚᱜ ᱡᱮᱢᱚᱱ ᱱᱚᱣᱟ ᱨᱚᱝ᱾ ᱟᱵᱚ ᱡᱟᱦᱟᱸ ᱛᱤᱱᱟᱹᱜ ᱜᱮ ᱵᱤᱦᱟᱨ, ᱵᱟᱝᱜᱟᱞ, ᱟᱥᱟᱢ, ᱩᱲᱤᱥᱥᱟ, ᱡᱷᱟᱲᱠᱷᱚᱸᱰ ᱠᱷᱚᱱ ᱦᱩᱰᱤᱧ ᱧᱚᱜ ᱟᱫᱚ ᱦᱩᱰᱤᱧ ᱞᱤᱰᱟᱨ ᱠᱚ ᱟᱨ ᱡᱚᱱᱟᱞ ᱞᱤᱰᱟᱨ ᱠᱚ, ᱟᱵᱚ ᱱᱮᱣᱛᱟ ᱟᱠᱟᱫ ᱠᱚ ᱯᱮᱲᱟ ᱠᱚ ᱡᱟᱦᱟᱸᱭ ᱠᱚ ᱥᱮᱴᱮᱨ ᱟᱠᱟᱱᱟ, ᱱᱚᱰᱮ ᱠᱟᱱᱟ ᱵᱟᱝ? ᱩᱱᱠᱩ ᱠᱚᱣᱟᱜ ᱞᱤᱥᱴ ᱵᱚᱱ ᱵᱮᱱᱟᱣ ᱢᱟ ᱟᱨ ᱱᱚᱰᱮ ᱵᱚᱱ ᱥᱮᱴᱮᱨ ᱦᱚᱪᱚᱭ ᱢᱟ, ᱡᱮᱢᱚᱱ ᱵᱚᱱ ᱵᱟᱲᱟᱭ ᱫᱟᱲᱮᱭᱟᱜᱼᱟ ᱡᱮ ᱛᱤᱱᱟᱹᱜ ᱜᱟᱱ ᱱᱮᱣᱛᱟ ᱠᱚ ᱠᱚ ᱥᱮᱴᱮᱨ ᱟᱠᱟᱱᱟ, ᱡᱟᱦᱟᱸᱭ ᱠᱚ ᱥᱟᱨᱴᱤᱯᱷᱤᱠᱮᱴ ᱠᱚᱵᱚᱱ ᱮᱢᱟᱣᱟᱠᱚᱣᱟ ᱟᱨ ᱢᱮᱰᱮᱞ ᱠᱚ ᱱᱟᱦᱟᱜ ᱵᱚᱱ ᱮᱢᱟᱣᱟᱠᱚᱣᱟ ᱩᱱᱠᱩ ᱠᱚ᱾ ᱟᱪᱪᱷᱟ, ᱢᱟ ᱥᱟᱵ ᱠᱟᱛᱷᱟ ᱠᱚ ᱱᱤᱛᱚᱜ ᱫᱚ ᱱᱚᱰᱮ ᱥᱴᱮᱡ ᱨᱮ ᱠᱩᱨᱥᱤ ᱠᱚᱵᱚᱱ ᱥᱟᱹᱨᱭᱟᱹᱣᱟ ᱱᱤᱛᱚᱜ ᱫᱚ, ᱪᱮᱫᱟᱜ ᱥᱮ ᱱᱤᱛᱚᱜ ᱯᱨᱳᱜᱨᱟᱢ ᱥᱩᱨᱩᱭ ᱨᱮᱭᱟᱜ ᱥᱚᱢᱚᱭ ᱦᱮᱡ ᱥᱮᱴᱮᱨᱮᱱ ᱛᱟᱵᱚᱱᱟ ᱱᱟᱦᱟᱜ᱾ ᱦᱮᱸ? ᱱᱚᱣᱟ ᱫᱚ ᱛᱷᱚᱲᱟ ᱪᱟᱞᱟᱜ ᱟᱨ ᱢᱤᱫ ᱥᱟᱭᱤᱡ ᱠᱟᱹᱴᱤᱡ ᱫᱚ ᱴᱷᱤᱠ ᱜᱮᱭᱟ᱾ ᱥᱟᱭᱤᱡ ᱠᱟᱹᱴᱤᱡ ᱮᱞ ᱥᱟᱭᱤᱡ ᱠᱟᱱᱟ ᱥᱮ? ᱦᱮᱸ? ᱦᱮᱸ, ᱴᱷᱤᱠ ᱜᱮᱭᱟ᱾ ᱚᱱᱟ ᱤᱭᱟᱹ ᱦᱩᱭᱩᱜᱼᱟ, ᱮᱢ ᱦᱩᱭᱩᱜᱼᱟ᱾ ᱱᱚᱣᱟ ᱮᱢ ᱫᱮᱱ ᱥᱮ, ᱮᱢ ᱫᱮᱱ ᱥᱮ᱾ ᱮᱢ? ᱦᱮᱸ, ᱦᱮᱸ᱾ ᱱᱚᱣᱟ ᱠᱟᱞᱟᱨ ᱨᱮᱱᱟᱜ? ᱦᱮᱸ, ᱦᱮᱸ᱾ ᱱᱚᱣᱟ ᱠᱟᱞᱟᱨ ᱨᱮᱱᱟᱜ? ᱦᱮᱸ᱾ ᱦᱟᱯᱳᱭ, ᱚᱱᱟᱴᱟᱜ᱾ ᱚᱱᱟ ᱫᱚ ᱤᱭᱟᱹ ᱧᱚᱜ ᱱᱟ᱾ ᱦᱟᱸᱰᱮ, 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 ᱦᱟᱸᱰᱮ᱾ ᱦᱟᱸᱰᱮ ᱱᱟ, ᱦᱟᱸᱰᱮ ᱱᱟ, ᱱᱚᱣᱟ ᱫᱚ ᱛᱷᱚᱲᱟ ᱤᱭᱟᱹ ᱧᱚᱜ ᱱᱟ᱾ ᱛᱷᱚᱲᱟ, ᱦᱟᱱᱟ ᱫᱚ ᱰᱤᱯ ᱧᱚᱜ ᱜᱮᱭᱟ, ᱱᱚᱣᱟ ᱫᱚ ᱛᱷᱚᱲᱟ ᱤᱭᱟᱹ ᱧᱚᱜ ᱜᱮᱭᱟ, ᱵᱟᱝ? ᱮᱠᱮᱵᱟᱨᱮ ᱱᱚᱝᱠᱟ ᱧᱚᱜ ᱠᱟᱞᱟᱨ ᱫᱚ ᱵᱟᱝ ᱦᱩᱭᱩᱜ ᱠᱟᱱᱟ᱾ ᱴᱷᱤᱠ ᱜᱮᱭᱟ, ᱱᱚᱣᱟ ᱜᱮ, ᱠᱤᱱᱛᱩ ᱠᱟᱞᱟᱨ ᱟᱨ ᱠᱤᱪᱷᱩ ᱱᱚᱝᱠᱟ ᱧᱚᱜ ᱵᱟᱝ ᱦᱩᱭᱩᱜᱼᱟ? 190 ᱴᱟᱠᱟ᱾ ᱦᱮᱸ, ᱫᱚ 170 ᱴᱟᱠᱟ᱾ 190᱾ ᱵᱷᱟᱞᱮ ᱠᱟᱛᱷᱟ᱾ ᱛᱤᱱᱟᱹᱜ ᱥᱟᱭᱤᱡ ᱵᱷᱟᱭ? ᱮᱢ᱾ ᱮᱢ ᱥᱟᱭᱤᱡ᱾ ᱱᱚᱣᱟ ᱨᱮᱱᱟᱜ? ᱚᱠᱟᱴᱟᱜ ᱠᱟᱞᱟᱨ? ᱚᱠᱟᱴᱟᱜ ᱠᱟᱞᱟᱨ? ᱜᱳᱞᱟᱯᱤ ᱠᱟᱞᱟᱨ᱾ ᱦᱮᱸ? ᱱᱚᱣᱟ ᱥᱟᱭᱤᱡ ᱵᱟᱝ? ᱥᱟᱥᱟᱝᱟᱜ᱾ ᱛᱤᱱᱟᱹᱜ ᱠᱚᱯᱮ ᱫᱟᱲᱮᱭᱟᱜᱼᱟ ᱢᱟᱥᱮ ᱞᱟᱹᱭ ᱢᱮ? ᱵᱟᱝ, ᱟᱫᱚ ᱟᱯᱮ ᱛᱤᱱᱟᱹᱜ ᱠᱚᱯᱮ ᱫᱟᱲᱮᱭᱟᱜᱼᱟ ᱢᱟᱥᱮ ᱞᱟᱹᱭ ᱢᱮ? ᱠᱟᱨᱚᱱ ᱟᱞᱮᱭᱟᱜ ᱫᱚ ᱢᱟᱱᱮ ᱪᱮᱫ ᱞᱮᱠᱟ, ᱡᱟᱦᱟᱸ ᱨᱳᱡᱽᱜᱟᱨ ᱦᱤᱥᱟᱹᱵ ᱞᱮᱠᱟ ᱛᱮᱫᱚ ᱱᱚᱣᱟ ᱜᱮ? ᱦᱮᱸ, ᱩᱱᱟᱹᱜ ᱟᱛᱮ ᱯᱚᱭᱥᱟ ᱵᱟᱠᱚ ᱟᱹᱜᱩ ᱠᱟᱫᱟ, ᱟᱹᱰᱤ ᱦᱚᱲ ᱜᱮ᱾ ᱱᱚᱣᱟᱴᱟᱜ ᱫᱚ ᱛᱟᱦᱚᱞᱮ ᱛᱤᱱᱟᱹᱜ ᱱᱚᱣᱟᱴᱟᱜ? ᱮᱢ ᱠᱟᱱᱟ᱾ 170 ᱱᱚᱣᱟᱴᱟᱜ᱾ ᱦᱮᱸ? 170᱾ 70, 170᱾ ᱱᱤᱭᱟᱹ, ᱱᱚᱣᱟ ᱫᱚ 170᱾ 90, 90, 190᱾ ᱱᱤᱭᱟᱹ ᱦᱚᱸᱭ ᱮᱢ ᱠᱟᱱ ᱜᱮᱭᱟ ᱛᱚ ᱵᱟᱝ? ᱠᱟᱞᱟᱨ ᱱᱚᱣᱟ ᱫᱚ ᱤᱭᱟᱹ ᱧᱚᱜ ᱮᱱᱟ᱾ ᱱᱚᱣᱟ ᱦᱚᱸ ᱮᱢ ᱥᱟᱭᱤᱡ ᱠᱟᱱ ᱜᱮᱭᱟ? ᱱᱚᱣᱟ ᱫᱚ L size. ᱱᱚᱣᱟ ᱠᱷᱚᱱ ᱫᱚ ᱢᱟᱨᱟᱝ ᱜᱮᱭᱟ᱾ ᱢᱟᱨᱟᱝ ᱜᱮᱭᱟ᱾ ᱚᱱᱟ ᱜᱮ ᱴᱷᱤᱠ ᱜᱮᱭᱟ᱾ ᱱᱤᱭᱟᱹ ᱥᱟᱭᱤᱡ ᱮᱠᱴᱩ ᱱᱚᱜᱼᱚ ᱱᱟ ᱨᱚᱝ ᱛᱮᱫ ᱮᱠᱴᱩ ᱰᱷᱮᱨ ᱧᱚᱜ ᱤᱭᱟᱹ ᱧᱚᱜ᱾ ᱱᱚᱣᱟ ᱮᱢ ᱥᱟᱭᱤᱡ ᱜᱮᱭᱟ, ᱨᱚᱝ ᱛᱮᱫ ᱮᱠᱴᱩ ᱵᱷᱟᱹᱜᱤ ᱧᱚᱜ ᱟᱨᱠᱤ᱾ ᱨᱚᱝ ᱛᱮᱫ ᱮᱢ ᱥᱟᱭᱤᱡ ᱜᱮ ᱫᱚᱨᱠᱟᱨ᱾ ᱚᱱᱟ ᱫᱚᱢᱮ ᱢᱟᱨᱟᱝᱚᱜᱼᱟ᱾ ᱚᱱᱟᱴᱟᱜ ᱫᱚ ᱦᱟᱛᱟᱣ ᱠᱚᱭᱟ᱾ ᱚᱱᱟ ᱯᱮᱠᱤᱝ ᱱᱚᱣᱟ, ᱱᱚᱣᱟ, ᱱᱚᱣᱟ᱾ ᱚᱱᱟ ᱫᱚ ᱥᱟᱥᱟᱝ ᱜᱮᱭᱟ᱾ ᱥᱟᱫᱟ ᱜᱮᱭᱟ᱾ ᱥᱟᱫᱟ ᱜᱮᱭᱟ᱾ ᱠᱚᱞᱟ ᱛᱮ ᱥᱟᱫᱟ ᱜᱮᱭᱟ᱾ ᱦᱮᱸ, ᱥᱟᱫᱟ ᱜᱮᱭᱟ᱾ ᱟᱪᱪᱷᱟ, ᱱᱚᱣᱟ ᱥᱟᱥᱟᱝ ᱜᱮᱭᱟ᱾ ᱮᱢ ᱥᱟᱭᱤᱡ ᱜᱮ ᱵᱤᱱ ᱞᱟᱹᱭᱟ, ᱥᱮ ᱪᱮᱫ? ᱦᱮᱸ, ᱮᱢ ᱥᱟᱭᱤᱡ ᱜᱮ, ᱮᱢ ᱥᱟᱭᱤᱡ ᱜᱮ᱾ ᱟᱨ ᱚᱱᱠᱟ ᱧᱚᱜ ᱜᱮ ᱨᱚᱝ ᱫᱚ, ᱮᱢ ᱥᱟᱭᱤᱡ᱾ ᱦᱮᱸ, ᱱᱚᱣᱟ ᱠᱟᱞᱟᱨ ᱜᱮ᱾ ᱱᱚᱣᱟ ᱫᱚ ᱠᱤᱪᱷᱩ ᱤᱭᱟᱹ ᱧᱚᱜᱚᱜ ᱠᱟᱱᱟ, ᱚᱱᱟ ᱠᱷᱚᱱ ᱚᱱᱠᱟ ᱧᱚᱜ᱾ ᱪᱤᱠᱪᱤᱠᱤ ᱵᱷᱤᱛᱤᱨ ᱨᱮ ᱚᱱᱠᱟ ᱧᱮᱞᱚᱜ ᱠᱟᱱᱟ᱾ ᱚᱱᱟ ᱥᱮ? ᱪᱤᱠᱪᱤᱠᱤ ᱵᱷᱤᱛᱤᱨ ᱨᱮ ᱚᱱᱠᱟ ᱧᱮᱞᱚᱜ ᱠᱟᱱᱟ᱾ ᱟᱫᱚ ᱱᱚᱝᱠᱟ ᱜᱮ᱾ ᱟᱫᱚ ᱱᱚᱣᱟ ᱞᱮᱠᱟ᱾ ᱟᱵᱮᱱ ᱴᱷᱮᱱ ᱢᱤᱫ ᱴᱷᱤᱠ ᱜᱮᱭᱟ, ᱱᱚᱣᱟ ᱫᱚ᱾ ᱦᱮᱸ? ᱮᱠᱫᱚᱢ ᱵᱚᱱ ᱟᱵᱮᱱ ᱠᱷᱩᱪᱨᱟᱹ ᱢᱟ ᱟᱹᱜᱩ᱾ ᱱᱚᱣᱟ ᱫᱚ ᱵᱳᱭ ᱧᱮᱞ ᱠᱟᱜ ᱜᱮ ᱛᱷᱚᱲᱟ ᱜᱟᱱ᱾ 60 ᱴᱟᱠᱟ ᱮᱢᱚᱜ ᱵᱤᱱ ᱥᱮ᱾ ᱵᱟᱝ ᱦᱩᱭᱩᱜ ᱠᱟᱱᱟ᱾ ᱮᱠᱫᱚᱢ ᱵᱟᱝ ᱦᱩᱭᱩᱜ ᱠᱟᱱᱟ᱾ ᱢᱟ ᱱᱟᱦᱟᱜ ᱠᱷᱩᱪᱨᱟᱹ᱾ ᱦᱮᱸ?